ᱟᱨᱚ ᱢᱤᱫ ᱫᱷᱟᱣ ᱴᱨᱟᱭᱵᱟᱞ ᱥᱮᱪᱮᱫ ᱪᱮᱱᱮᱞ ᱛᱚᱨᱚᱯ ᱠᱷᱚᱱ ᱟᱯᱮ ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ᱾ ᱛᱚ ᱛᱮᱦᱮᱧᱟᱜ ᱪᱮᱱᱮᱞ ᱮᱛᱚᱦᱚᱵ ᱞᱟᱦᱟ ᱨᱮᱜᱮ, ᱡᱟᱦᱟᱸ ᱥᱴᱟᱰᱤ ᱮᱛᱚᱦᱚᱵ ᱞᱟᱦᱟ ᱨᱮᱜᱮ ᱠᱤᱪᱷᱩ ᱠᱟᱛᱷᱟ ᱢᱮᱱ ᱥᱟᱱᱟᱧ ᱠᱟᱱᱟ ᱡᱮ ᱯᱷᱟᱨᱥᱴ ᱚᱯᱷ ᱚᱞ ᱤᱧᱟᱹᱜ ᱪᱮᱱᱮᱞ ᱯᱷᱚᱞᱳ ᱞᱟᱹᱜᱤᱫ, ᱥᱟᱵᱥᱠᱨᱟᱭᱤᱵ ᱞᱟᱹᱜᱤᱫ ᱟᱨ ᱡᱟᱦᱟᱸᱭ ᱮᱢᱱᱤ ᱯᱮ ᱧᱮᱞᱮᱜᱼᱟ ᱩᱱᱠᱩ ᱥᱟᱱᱟᱢ ᱠᱚᱜᱮ ᱟᱹᱰᱤ ᱞᱟᱥᱟᱲᱦᱮᱫ ᱡᱚᱦᱟᱨ ᱟᱨ ᱢᱚᱱᱮ ᱠᱷᱚᱱ ᱥᱳ ᱢᱟᱪ thank U. ᱥᱟᱶᱛᱮ ᱱᱚᱣᱟ ᱦᱚᱸ ᱢᱮᱱ ᱥᱟᱱᱟᱧ ᱠᱟᱱᱟ ᱡᱮ ᱟᱹᱰᱤ ᱦᱚᱲ ᱵᱷᱟᱜᱮ ᱯᱮ ᱠᱚᱢᱮᱱᱴ ᱠᱟᱜᱼᱟ, ᱮᱠᱪᱩᱭᱮᱞᱤ ᱡᱷᱚᱛᱚ ᱜᱮᱯᱮ ᱵᱷᱟᱜᱮ ᱜᱮᱯᱮ ᱠᱚᱢᱮᱱᱴ ᱠᱟᱜᱼᱟ, ᱟᱨ ᱠᱤᱪᱷᱩ ᱠᱤᱪᱷᱩ ᱦᱚᱲᱟᱜ ᱢᱟᱱᱮ ᱠᱚᱢᱮᱱᱴ ᱨᱮ ᱡᱟᱦᱟᱸ ᱢᱮᱱᱟᱜᱼᱟ, ᱡᱟᱦᱟᱸ ᱠᱚ ᱢᱮᱱ ᱠᱟᱜᱼᱟ ᱡᱮ ᱡᱟᱦᱟᱱᱟᱜ ᱠᱤᱪᱷᱩ ᱯᱨᱚᱵᱞᱮᱢ ᱦᱩᱭᱩᱜ ᱠᱟᱱᱟ, ᱚᱱᱟ ᱫᱚ ᱤᱧ ᱞᱟᱹᱜᱤᱫ ᱫᱚ ᱟᱹᱰᱤ ᱢᱟᱨᱟᱝ ᱜᱮ ᱠᱚᱢᱮᱱᱴ᱾ ᱪᱮᱫᱟᱜ ᱥᱮ ᱤᱧ ᱡᱟᱦᱟᱸ ᱨᱤᱧ ᱟᱸᱡᱚᱢ ᱞᱮᱫ ᱛᱟᱦᱮᱱᱟ ᱡᱮ ᱡᱚᱠᱷᱚᱱ ᱠᱟᱹᱢᱤᱭᱟᱵᱚᱱ, ᱡᱚᱠᱷᱚᱱ ᱠᱟᱹᱢᱤ ᱥᱚᱢᱚᱭ ᱡᱩᱫᱤ ᱢᱤᱥᱴᱮᱠ ᱵᱟᱭ ᱦᱩᱭᱩᱜᱼᱟ, ᱮᱱᱠᱷᱟᱱ ᱫᱚ ᱢᱚᱱᱮ ᱢᱮ ᱠᱟᱹᱢᱤ ᱜᱮ ᱵᱟᱝ ᱜᱟᱱ ᱟᱠᱟᱱᱟ᱾ ᱟᱨ ᱡᱩᱫᱤ ᱠᱟᱹᱢᱤ ᱥᱚᱢᱚᱭ ᱢᱤᱥᱴᱮᱠᱚᱜ ᱠᱟᱱᱟ, ᱮᱱᱠᱷᱟᱱ ᱱᱚᱣᱟ ᱢᱚᱱᱮ ᱦᱩᱭᱩᱜᱼᱟ ᱡᱮ ᱠᱟᱹᱢᱤ ᱦᱩᱭᱩᱜ ᱠᱟᱱᱟ, ᱠᱟᱹᱢᱤ ᱠᱷᱟᱱ ᱜᱮ ᱢᱤᱥᱴᱮᱠᱚᱜᱼᱟ᱾ ᱤᱧᱟᱹᱜ ᱦᱚᱸ ᱟᱹᱰᱤ ᱜᱟᱱ ᱢᱤᱥᱴᱮᱠᱚᱜᱼᱟ, ᱡᱟᱦᱟᱸ ᱫᱚ ᱟᱯᱮ ᱯᱮ ᱡᱟᱥᱴ ᱯᱚᱭᱮᱱᱴ ᱟᱣᱩᱴ ᱫᱟ, ᱟᱨ ᱚᱱᱟ ᱯᱚᱭᱮᱱᱴ ᱟᱣᱩᱴ ᱠᱷᱟᱹᱛᱤᱨ ᱜᱮ ᱤᱧ ᱫᱚ ᱯᱚᱨᱮᱱᱟᱜ ᱵᱷᱤᱰᱤᱭᱳ ᱨᱮ ᱟᱨᱚ ᱢᱳᱴᱤᱵᱷᱮᱥᱚᱱ ᱤᱧ ᱧᱟᱢ ᱫᱟ, ᱟᱨᱚ ᱵᱷᱟᱜᱮ ᱴᱷᱤᱠ ᱠᱚᱨᱟᱣ ᱨᱮᱱᱟᱜ ᱢᱤᱫᱴᱟᱝ ᱤᱱᱥᱯᱤᱨᱮᱥᱚᱱ ᱤᱧ ᱧᱟᱢ ᱫᱟ᱾ ᱛᱚ ᱠᱤᱪᱷᱩ ᱠᱤᱪᱷᱩ ᱢᱤᱥᱴᱮᱠᱥ ᱡᱟᱦᱟᱸ ᱟᱨᱚ ᱵᱷᱟᱜᱮ ᱴᱷᱤᱠ ᱢᱟᱱᱮ ᱚᱱᱟ, ᱢᱟᱱᱮ ᱪᱮᱫ ᱤᱧ ᱢᱮᱱᱟ, ᱡᱮ ᱟᱞᱚ ᱦᱩᱭᱩᱜ ᱢᱟ, ᱚᱱᱟ ᱠᱟᱨᱮᱠᱥᱚᱱ ᱨᱮᱱᱟᱜ ᱤᱧ ᱪᱮᱥᱴᱟ ᱟᱠᱟᱫᱼᱟ᱾ ᱟᱨ ᱡᱟᱦᱟᱸ ᱵᱟᱝ ᱠᱟᱨᱮᱠᱥᱚᱱᱚᱜᱼᱟ, ᱟᱭ ᱦᱳᱯ ᱱᱮᱠᱥᱴ ᱵᱷᱤᱰᱤᱭᱳ ᱛᱮ ᱵᱟᱝᱠᱷᱟᱱ ᱤᱱᱟᱹ ᱯᱚᱨᱮ ᱵᱷᱤᱰᱤᱭᱳ ᱛᱮ ᱠᱟᱨᱮᱠᱥᱚᱱ ᱤᱫᱤᱜ ᱜᱮᱭᱟ᱾ ᱠᱤᱪᱷᱩ ᱠᱤᱪᱷᱩ ᱠᱟᱨᱮᱠᱥᱚᱱ ᱡᱮᱢᱚᱱ ᱤᱧᱟᱹᱜ ᱯᱨᱚᱱᱟᱣᱩᱱᱥᱤᱭᱮᱥᱚᱱ, ᱰᱮᱯᱷᱤᱱᱮᱴᱞᱤ ᱤᱧᱟᱹᱜ ᱯᱨᱚᱱᱟᱣᱩᱱᱥᱤᱭᱮᱥᱚᱱ ᱠᱟᱹᱴᱤᱡ ᱜᱟᱲᱵᱟᱲ ᱜᱮᱭᱟ᱾ ᱢᱟᱱᱮ ᱵᱟᱨ ᱵᱟᱨᱤᱧ ᱞᱟᱹᱭᱫᱟ, ᱱᱚᱣᱟ ᱫᱚ ᱡᱟᱦᱟᱸ ᱪᱮᱱᱮᱞ ᱠᱟᱱᱟ, ᱚᱱᱟ ᱫᱚ ᱮᱠᱪᱩᱭᱮᱞᱤ ᱮᱴᱟᱜ ᱢᱤᱰᱤᱭᱟᱢ ᱠᱷᱚᱱ ᱡᱟᱦᱟᱸᱭ ᱠᱚ ᱦᱤᱡᱩᱜ ᱠᱟᱱᱟ ᱩᱱᱠᱩ ᱞᱟᱹᱜᱤᱫ ᱜᱮ᱾ ᱤᱧ ᱦᱚᱸ ᱥᱮᱢ ᱠᱮᱥ ᱠᱟᱹᱱᱟᱹᱧ, ᱮᱴᱟᱜ ᱢᱤᱰᱤᱭᱟᱢ ᱠᱷᱚᱱ ᱜᱮ ᱱᱚᱣᱟ ᱨᱮᱧ ᱦᱤᱡᱩᱜ ᱠᱟᱱᱟ᱾ ᱡᱚᱫᱤᱭᱳ ᱢᱟᱫᱟᱨ ᱴᱟᱝ ᱫᱚ ᱴᱳᱴᱟᱞᱤ ᱥᱟᱱᱛᱟᱞᱤ ᱠᱟᱱ ᱛᱤᱧᱟᱹ, ᱵᱟᱴ ᱵᱩᱡᱷᱟᱹᱣᱮᱫ ᱜᱮᱭᱟ ᱯᱮ, ᱪᱟᱯ ᱨᱮ ᱡᱷᱚᱛᱚ ᱠᱤᱪᱷᱩ ᱢᱚᱫᱽᱫᱷᱮ ᱨᱮ ᱮᱴᱟᱜ ᱞᱮᱝᱜᱩᱭᱮᱡᱽ ᱛᱮ ᱮᱛᱚ ᱵᱮᱥᱤ, ᱤᱱᱟᱹᱜ ᱵᱮᱥᱤ ᱢᱟᱱᱮ ᱤᱭᱩᱡᱮᱥ ᱛᱟᱦᱮᱱ ᱠᱟᱱᱟ ᱡᱮ ᱱᱤᱡᱮᱨᱟᱜ ᱤᱭᱟᱹᱛᱮ ᱚᱞ ᱜᱮ ᱵᱟᱝ ᱦᱩᱭᱩᱜ ᱠᱟᱱᱟ, ᱦᱮᱸ ᱥᱮ, ᱚᱞ ᱜᱮ ᱵᱟᱝ ᱦᱩᱭᱩᱜ ᱠᱟᱱᱟ᱾ ᱛᱚ ᱤᱱᱟᱹ ᱠᱷᱟᱹᱛᱤᱨ ᱱᱚᱣᱟ ᱮᱴᱠᱮᱴᱚᱬᱮ ᱫᱚ ᱦᱩᱭᱩᱜ ᱠᱟᱱ ᱜᱮᱭᱟ ᱱᱤᱡᱮᱨᱟᱜ ᱞᱟᱭᱤᱯᱷ ᱨᱮ᱾ ᱡᱚᱠᱷᱚᱱ ᱜᱮᱵᱚᱱ ᱪᱟᱞᱟᱜ ᱠᱟᱱᱟ ᱦᱤᱱᱫᱤ ᱛᱮ, ᱵᱮᱝᱜᱚᱞᱤ ᱛᱮ, ᱵᱟᱝᱠᱷᱟᱱ ᱤᱝᱞᱤᱥ ᱛᱮᱜᱮ ᱡᱷᱚᱛᱚ ᱠᱟᱹᱢᱤ ᱦᱩᱭᱩᱜ ᱠᱟᱱᱟ᱾ ᱛᱚ ᱤᱱᱟᱹ ᱯᱨᱚᱵᱞᱮᱢ ᱨᱮ, ᱤᱱᱟᱹ ᱢᱚᱫᱽᱫᱷᱮ ᱨᱮ ᱱᱤᱡᱮᱨᱟᱜ ᱪᱤᱠᱤ ᱫᱚ ᱴᱳᱴᱟᱞᱤ ᱟᱫᱚᱜ ᱠᱟᱱᱟ᱾ ᱵᱟᱴ ᱥᱟᱢᱦᱟᱣ ᱛᱷᱮᱝᱠᱯᱷᱩᱞᱤ ᱤᱧᱟᱹᱜ ᱯᱷᱮᱢᱤᱞᱤ ᱠᱷᱟᱹᱛᱤᱨ ᱵᱟ ᱡᱟᱦᱟᱸ ᱠᱷᱟᱹᱛᱤᱨ ᱜᱮ ᱤᱧ ᱫᱚ ᱱᱚᱣᱟ ᱥᱟᱶ ᱢᱤᱫᱴᱟᱝ ᱠᱟᱱᱮᱠᱥᱚᱱ ᱢᱮᱱᱟᱜ ᱛᱤᱧ ᱜᱮᱭᱟ᱾ ᱛᱚ ᱤᱧ ᱦᱚᱸᱧ ᱪᱮᱥᱴᱟᱭᱮᱫᱟ ᱡᱟᱛᱮ ᱟᱨᱚ ᱵᱷᱟᱜᱮᱜ ᱛᱤᱧ ᱢᱟ᱾ ᱟᱨ ᱤᱧᱟᱹᱜ ᱪᱮᱥᱴᱟ ᱥᱟᱶ ᱤᱧᱟᱹᱜ ᱟᱯᱮ ᱡᱷᱚᱛᱚ ᱠᱚᱴᱷᱮᱱ ᱟᱨᱫᱟᱥ ᱡᱮ ᱟᱯᱮ ᱦᱚᱸ ᱪᱮᱥᱴᱟ ᱞᱮᱱᱠᱷᱟᱱ ᱰᱮᱯᱷᱤᱱᱮᱴᱞᱤ ᱟᱯᱮ ᱦᱚᱸ ᱟᱯᱜᱨᱮᱰᱮᱥᱚᱱ ᱦᱩᱭᱩᱜ ᱜᱮᱛᱟᱯᱮᱭᱟ᱾ ᱟᱨ ᱡᱟᱦᱟᱸ ᱵᱟᱝ ᱦᱩᱭᱩᱜ ᱠᱟᱱᱟ, ᱵᱟᱴ Keep on trying. And lastly, I am thankful to the cameraman, ᱡᱟᱦᱟᱸᱭ ᱫᱚ ᱤᱧᱤᱡ ᱦᱟᱥᱵᱮᱱᱰ ᱠᱟᱱᱟᱭ᱾ ᱛᱚ ᱪᱚᱞᱚ, ᱵᱮᱥᱤ ᱫᱚ ᱵᱟᱝ ᱫᱮᱨᱤ ᱠᱟᱛᱮ ᱟᱵᱚᱣᱟᱜ ᱠᱞᱟᱥ ᱵᱚᱱ ᱮᱛᱚᱦᱚᱵ ᱞᱮᱜᱮ᱾ ᱛᱮᱦᱮᱧᱟᱜ ᱠᱞᱟᱥ ᱫᱚ ᱦᱩᱭᱩᱜ ᱠᱟᱱᱟ ᱠᱚᱱᱯᱷᱤᱭᱩᱡᱚᱱᱥ ᱨᱮᱱᱟᱜ, ᱴᱷᱤᱠ ᱜᱮᱭᱟ? ᱛᱚ ᱟᱵᱚ ᱡᱟᱦᱟᱸ ᱪᱤᱠᱤ ᱵᱚᱱ ᱪᱮᱫᱮᱜᱼᱟ, ᱛᱚ ᱪᱤᱠᱤ ᱪᱮᱫᱚᱜ ᱥᱚᱢᱚᱭ ᱟᱹᱰᱤ ᱠᱤᱪᱷᱩ ᱠᱚᱱᱯᱷᱤᱭᱩᱡᱚᱱᱥ ᱛᱟᱦᱮᱱ ᱠᱟᱱ ᱜᱮᱭᱟ, ᱠᱤᱪᱷᱩ ᱠᱤᱪᱷᱩ ᱞᱮᱴᱟᱨᱥ ᱛᱟᱦᱮᱱ ᱠᱟᱱ ᱜᱮᱭᱟ᱾ ᱱᱚᱣᱟ ᱠᱚᱱᱯᱷᱤᱭᱩᱡᱚᱱ ᱡᱮ ᱟᱵᱚᱣᱟᱜ ᱥᱩᱫᱷᱩ ᱪᱤᱠᱤ ᱨᱮ ᱢᱮᱱᱟᱜᱼᱟ, ᱚᱱᱠᱟ ᱫᱚ ᱵᱟᱝ, ᱮᱴᱟᱜ ᱞᱮᱝᱜᱩᱭᱮᱡᱽ ᱨᱮᱦᱚᱸ ᱢᱮᱱᱟᱜᱼᱟ᱾ ᱯᱷᱚᱨ ᱮᱠᱡᱟᱢᱯᱚᱞ, ᱤᱝᱞᱤᱥ ᱤᱧ ᱩᱫᱩᱜ ᱟᱯᱮ ᱠᱟᱱᱟ, ᱵᱟᱰᱟᱭ ᱜᱮᱭᱟ ᱯᱮ᱾ ᱛᱚ ᱱᱚᱣᱟ ᱠᱚᱱᱰᱤᱥᱚᱱᱥ ᱫᱚ ᱢᱮᱱᱟᱠᱚ ᱡᱮ ᱰᱤᱥᱞᱮᱠᱥᱤᱭᱟ ᱢᱤᱫᱴᱟᱝ ᱠᱚᱱᱰᱤᱥᱚᱱ ᱦᱩᱭᱩᱜᱼᱟ, ᱡᱟᱦᱟᱸ ᱠᱟᱹᱴᱤᱡ ᱜᱤᱫᱽᱨᱟᱹ ᱨᱮ ᱩᱢᱮᱨ ᱨᱮ ᱛᱟᱦᱮᱱ ᱜᱮᱭᱟ᱾ ᱛᱚ ᱚᱱᱟ ᱰᱤᱥᱞᱮᱠᱥᱤᱠ ᱠᱚᱱᱰᱤᱥᱚᱱ ᱫᱚ ᱪᱮᱫ ᱠᱟᱱᱟ? ᱠᱤᱪᱷᱩ ᱠᱤᱪᱷᱩ ᱯᱤᱠᱪᱟᱨᱥ ᱛᱟᱦᱮᱱᱟ, ᱠᱤᱪᱷᱩ ᱠᱤᱪᱷᱩ ᱞᱮᱴᱟᱨᱥ ᱛᱟᱦᱮᱱᱟ, ᱡᱟᱦᱟᱸ ᱫᱚ ᱢᱤᱨᱚᱨ ᱤᱢᱮᱡᱽ ᱛᱮᱠᱚ ᱧᱮᱞᱟ ᱜᱤᱫᱽᱨᱟᱹ᱾ 6-7 ᱥᱟᱞ ᱩᱢᱮᱨ ᱫᱷᱟᱹᱵᱤᱡ ᱫᱚ ᱢᱚᱴᱟᱢᱩᱴᱤ ᱱᱚᱨᱢᱟᱞ ᱜᱮᱭᱟ, ᱵᱟᱴ ᱤᱱᱟᱹ ᱯᱚᱨᱮ ᱡᱩᱫᱤ ᱛᱟᱦᱮᱱᱟ, ᱛᱚ ᱚᱱᱟ ᱫᱚ ᱢᱚᱱᱮ ᱦᱩᱭᱩᱜᱼᱟ ᱡᱮ ᱠᱤᱪᱷᱩ ᱯᱨᱚᱵᱞᱮᱢ ᱦᱩᱭᱩᱜ ᱠᱟᱱ ᱜᱮᱭᱟ, ᱴᱷᱤᱠ ᱜᱮᱭᱟ? ᱩᱱ ᱫᱚ ᱠᱟᱹᱴᱤᱡ ᱮᱴᱮᱱᱥᱚᱱ ᱫᱚᱨᱠᱟᱨ, ᱵᱟᱴ ᱟᱫᱟᱨ ᱫᱮᱱ ᱫᱮᱴ ᱥᱮᱨᱚᱠᱚᱢ ᱠᱳᱱᱳ ᱮᱴᱮᱱᱥᱚᱱ ᱵᱟᱝ ᱨᱮᱦᱚᱸ ᱴᱷᱤᱠ ᱜᱮᱭᱟ᱾ ᱛᱚ ᱛᱮᱦᱮᱧᱟᱜ ᱠᱞᱟᱥ ᱫᱚ ᱚᱱᱟ ᱤᱭᱟᱹ ᱨᱮ, ᱤᱝᱞᱤᱥ ᱨᱮᱱᱟᱜ ᱪᱮᱫ ᱠᱚ ᱠᱚᱱᱯᱷᱤᱭᱩᱡᱚᱱ ᱛᱟᱦᱮᱱᱟ, ᱵᱷᱮᱨᱤ ᱠᱚᱢᱚᱱ ᱢᱤᱥᱴᱮᱠ ᱟᱹᱰᱤ ᱜᱟᱱ ᱤᱭᱟᱹ ᱨᱮᱜᱮ ᱛᱟᱦᱮᱱᱟ, ᱠᱤᱱᱛᱩ ᱡᱟᱦᱟᱸᱭ ᱚᱞᱨᱮᱰᱤ ᱵᱟᱭ ᱵᱟᱨᱛᱷ ᱵᱟᱭ ᱤᱭᱟᱹ ᱠᱷᱚᱱ ᱤᱝᱞᱤᱥ ᱠᱚ ᱪᱮᱫᱮᱜᱼᱟ, ᱩᱱᱠᱩ ᱞᱟᱹᱜᱤᱫ ᱫᱚ ᱱᱚᱣᱟ ᱢᱤᱥᱴᱮᱠ ᱫᱚ ᱵᱟᱭ ᱦᱩᱭᱩᱜ ᱠᱟᱱᱟ᱾ ᱯᱷᱚᱨ ᱤᱝᱞᱤᱥ ᱠᱮᱥ, ᱮᱴᱟᱜ ᱞᱮᱝᱜᱩᱭᱮᱡᱽ ᱠᱷᱚᱱ ᱡᱚᱠᱷᱚᱱ ᱤᱝᱞᱤᱥ ᱛᱮᱠᱚ ᱦᱤᱡᱩᱜ ᱠᱟᱱᱟ, ᱩᱱ ᱥᱚᱢᱚᱭ ᱠᱚ ᱠᱚᱱᱯᱷᱤᱭᱩᱡᱚᱱᱟ᱾ ᱤᱧ ᱵᱮᱝᱜᱚᱞᱤ ᱢᱤᱰᱤᱭᱟᱢ ᱨᱮ, ᱦᱤᱱᱫᱤ ᱢᱤᱰᱤᱭᱟᱢ ᱨᱮᱱ ᱠᱚᱧ ᱧᱮᱞ ᱟᱠᱟᱫ ᱠᱚᱣᱟ, ᱱᱚᱣᱟ ᱠᱚᱱᱯᱷᱤᱭᱩᱡᱚᱱ ᱟᱹᱰᱤ ᱜᱮ ᱵᱮᱥᱤ ᱛᱟᱦᱮᱱ ᱛᱟᱠᱚᱣᱟ᱾ ᱚᱠᱟᱴᱟᱜ B ᱟᱨ D ᱨᱮᱱᱟᱜ, ᱤᱧ ᱫᱚ ᱜᱨᱳᱱ ᱟᱯ ᱯᱤᱯᱚᱞ ᱦᱚᱸ ᱱᱚᱣᱟ ᱠᱚᱱᱯᱷᱤᱭᱩᱡᱚᱱ ᱤᱧ ᱧᱮᱞ ᱟᱠᱟᱫ ᱛᱟᱠᱚᱣᱟ, ᱤᱵᱷᱮᱱ ᱱᱟᱣ, ᱡᱮ B ᱟᱨ D ᱫᱚ ᱩᱞᱴᱟᱹᱜ ᱜᱮᱛᱟ ᱠᱚᱣᱟ᱾ P, Q, M, W, U, N, ᱥᱤᱫᱷᱟ ᱩᱞᱴᱟ ᱚᱱᱠᱟᱱᱟᱜ, V ᱟᱨ U, ᱱᱚᱣᱟ ᱠᱚᱫᱚ ᱤᱝᱞᱤᱥ ᱨᱮᱱᱟᱜ ᱠᱮᱥ ᱠᱟᱱᱟ᱾ ᱛᱚ ᱟᱵᱚᱣᱟᱜ ᱥᱟᱛᱟᱢ ᱫᱚ ᱤᱝᱞᱤᱥ ᱵᱟᱝ ᱠᱟᱱᱟ, ᱟᱵᱚᱣᱟᱜ ᱫᱚ ᱚᱞᱪᱤᱠᱤ ᱪᱮᱫ ᱟᱵᱚᱱ, ᱚᱞᱪᱤᱠᱤ ᱨᱮᱱᱟᱜ ᱚᱠᱟ ᱠᱚ ᱢᱤᱥᱴᱮᱠ ᱠᱟᱱᱟ, let's point it out. ᱛᱚ ᱚᱠᱟ ᱠᱚ ᱢᱤᱥᱴᱮᱠᱥ ᱠᱟᱱᱟ, ᱤᱧᱟᱹᱜ ᱢᱤᱫᱴᱟᱝ ᱵᱷᱤᱰᱤᱭᱳ ᱨᱮ ᱛᱟᱦᱮᱸ ᱠᱟᱱᱟ ᱡᱮ ᱤᱧ ᱢᱮᱱ ᱞᱮᱫ ᱛᱟᱦᱮᱱᱟ ᱡᱮ ᱥᱤᱫᱷᱟ ᱦᱳ ᱨᱟᱦᱟ ᱦᱟᱭ, ᱩᱴᱷ ᱨᱟᱦᱟ ᱦᱟᱭ, ᱞᱮᱴ ᱨᱟᱦᱟ ᱦᱟᱭ, ᱭᱮ ᱠᱟᱨ ᱨᱟᱦᱟ ᱦᱟᱭ᱾ ᱮᱠᱪᱩᱭᱮᱞᱤ ᱚᱱᱟ ᱫᱚ ᱡᱟᱥᱴ ᱯᱷᱚᱨ ᱫᱤ ᱯᱟᱨᱯᱟᱥ ᱤᱧ ᱞᱟᱹᱭ ᱞᱮᱫ ᱛᱟᱦᱮᱱᱟ ᱡᱮ ᱟᱭᱰᱮᱱᱴᱤᱯᱷᱤᱠᱮᱥᱚᱱ ᱥᱟᱶ᱾ ᱛᱚ ᱯᱷᱮᱥᱵᱩᱠ ᱨᱮ ᱡᱟᱦᱟᱸᱭ ᱠᱚᱢᱮᱱᱴ ᱠᱟᱣᱫᱤᱧᱟ, ᱩᱱᱤ ᱫᱚ ᱟᱹᱰᱤ ᱵᱮᱥ ᱞᱮᱠᱟᱜᱮ ᱱᱚᱣᱟ ᱟᱨᱦᱚᱸ ᱵᱮᱥ ᱞᱮᱠᱟ ᱜᱟᱹᱦᱤᱨ ᱟᱛᱮ ᱵᱩᱡᱷᱟᱹᱣ ᱟᱠᱟᱫᱤᱧᱟ ᱡᱮ ᱱᱚᱣᱟ ᱠᱚᱫᱚ ᱡᱷᱚᱛᱚ ᱱᱮᱪᱟᱨ ᱠᱷᱚᱱ ᱠᱟᱱᱟ᱾ I agree, ᱡᱷᱚᱛᱚ ᱜᱮ ᱱᱮᱪᱟᱨ ᱠᱷᱚᱱ ᱦᱟᱛᱟᱣ ᱠᱟᱱᱟ ᱯᱤᱠᱪᱟᱨ᱾ ᱡᱮᱢᱚᱱ ᱩᱱᱠᱤᱱ ᱠᱤᱱ ᱞᱟᱹᱭ ᱠᱟᱜᱼᱟ, ᱱᱚᱣᱟ ᱫᱚ ᱥᱳᱣᱟᱱ ᱦᱮᱰ ᱨᱮᱱᱟᱜ ᱯᱤᱠᱪᱟᱨ ᱠᱟᱱᱟ, ᱱᱚᱣᱟ ᱫᱚ ᱡᱚᱠᱷᱚᱱ ᱡᱟᱦᱟᱸᱭ ᱱᱤᱡᱮ ᱥᱮᱫ ᱩᱫᱩᱜ ᱮᱫᱟᱭ ᱤᱧ, ᱩᱱ ᱥᱚᱢᱚᱭᱟᱜ ᱯᱤᱠᱪᱟᱨ ᱠᱟᱱᱟ᱾ ᱳᱠᱮ, ᱚᱱᱟ ᱠᱚᱜᱮ ᱴᱷᱤᱠ ᱜᱮᱭᱟ, ᱚᱱᱟ ᱠᱚᱜᱮ ᱠᱟᱛᱷᱟ ᱠᱟᱱᱟ, ᱚᱱᱟ ᱠᱚᱜᱮ ᱮᱠᱪᱩᱭᱮᱞᱤ ᱡᱤᱱᱤᱥ ᱠᱟᱱᱟ᱾ ᱵᱟᱴ ᱤᱧᱟᱹᱜ ᱢᱮᱱ ᱨᱮᱱᱟᱜ ᱠᱟᱛᱷᱟ ᱛᱟᱦᱮᱸ ᱠᱟᱱᱟ ᱡᱟᱥᱴ ᱯᱚᱡᱤᱥᱚᱱ ᱚᱱᱟ ᱨᱮᱱᱟᱜ᱾ ᱡᱮᱢᱚᱱ ᱱᱚᱣᱟ ᱯᱮᱭᱟ ᱧᱮᱞ ᱯᱮ, ᱪᱮᱫ ᱞᱮᱠᱟ ᱢᱮᱱᱟᱜᱼᱟ, ᱡᱷᱚᱛᱚ ᱜᱮ ᱞᱟᱭᱤᱱ ᱞᱟᱭᱤᱱ ᱠᱟᱛᱮ ᱡᱟᱥᱴ ᱱᱚᱣᱟ ᱨᱳᱴᱮᱥᱚᱱ ᱯᱟᱨᱴ, ᱳᱠᱮ? ᱡᱩᱫᱤ ᱨᱳᱴᱮᱥᱚᱱ ᱯᱟᱨᱴ ᱚᱱᱟ ᱯᱟᱥᱴᱟ ᱛᱟᱦᱮᱱ ᱠᱟᱱᱟ, ᱚᱱᱟ ᱫᱚ ᱦᱩᱭᱩᱜ ᱠᱟᱱᱟ ᱡᱮ ᱚᱞ, ᱳᱠᱮ, ᱚᱞ᱾ ᱟᱨ ᱱᱚᱣᱟ ᱡᱤᱱᱤᱥ ᱜᱮ ᱱᱚᱣᱟ ᱫᱷᱟᱨᱮ ᱛᱟᱦᱮᱱ ᱠᱷᱟᱱ ᱤᱧ, ᱳᱠᱮ? ᱟᱨ ᱟᱠ ᱫᱚ ᱪᱮᱫ ᱠᱟᱱᱟ? ᱥᱮᱢ ᱡᱤᱱᱤᱥ ᱜᱮ ᱠᱟᱱᱟ, ᱱᱚᱣᱟ ᱫᱚ ᱰᱟᱣᱩᱱ ᱥᱟᱭᱤᱰ ᱨᱮ ᱛᱟᱦᱮᱱ ᱠᱟᱱᱟ᱾ ᱚᱱᱟ ᱫᱚ ᱵᱟᱝ ᱠᱚᱱᱯᱷᱤᱭᱩᱡᱚᱱᱚᱜᱼᱟ, ᱱᱚᱣᱟ ᱠᱤᱱ ᱨᱮ ᱟᱹᱰᱤ ᱦᱚᱲ ᱠᱚ ᱠᱚᱱᱯᱷᱤᱭᱩᱡᱚᱱᱚᱜᱼᱟ᱾ ᱚᱱᱟ ᱠᱚᱱᱯᱷᱤᱭᱩᱡᱚᱱ ᱡᱟᱛᱮ ᱟᱞᱚ ᱦᱩᱭᱩᱜ ᱢᱟ, ᱚᱱᱟ ᱡᱤᱱᱤᱥ ᱜᱮ ᱵᱩᱡᱷᱟᱹᱣ ᱨᱮᱱᱟᱜ ᱢᱟᱱᱮ ᱪᱮᱥᱴᱟᱭᱮᱫᱟᱹᱧ᱾ ᱟᱣᱩᱴ ᱚᱯᱷ ᱚᱞ ᱠᱚᱱᱯᱷᱤᱭᱩᱡᱚᱱ ᱨᱮ ᱥᱚᱵ ᱛᱷᱮᱠᱮ ᱡᱟᱦᱟᱸ ᱥᱚᱵᱪᱮ ᱵᱮᱥᱤ ᱡᱟᱦᱟᱸ ᱢᱤᱥᱴᱮᱠᱚᱜᱼᱟ, ᱥᱚᱵᱥᱮ ᱢᱳᱥᱴᱞᱤ ᱱᱚᱣᱟ ᱠᱤᱱ ᱢᱤᱥᱴᱮᱠᱚᱜ ᱠᱟᱱᱟ᱾ ᱟᱹᱰᱤ ᱦᱚᱲ ᱱᱚᱣᱟ ᱠᱚ ᱢᱤᱥᱴᱮᱠᱮᱜᱼᱟ᱾ ᱪᱮᱫ ᱨᱮᱱᱟᱜ ᱢᱤᱥᱴᱮᱠ? ᱱᱚᱣᱟ ᱫᱚ ᱟᱡ ᱟᱨ ᱱᱚᱣᱟ ᱫᱚ ᱟᱢ᱾ ᱡᱤᱱᱤᱥ ᱫᱚ ᱪᱮᱫ ᱠᱟᱱᱟ? ᱱᱚᱣᱟ ᱢᱤᱫᱴᱮᱱ ᱞᱟᱭᱤᱱ ᱠᱟᱱᱟ, ᱞᱟᱭᱤᱱ ᱯᱚᱨᱮ ᱠᱟᱨᱵᱷ ᱡᱟᱦᱟᱸ ᱯᱟᱥᱴᱟ ᱨᱮ ᱢᱮᱱᱟᱜᱼᱟ, ᱡᱩᱫᱤ ᱨᱟᱭᱤᱴ ᱥᱟᱭᱤᱰ ᱨᱮ ᱠᱟᱨᱵᱷ ᱢᱮᱱᱟᱜᱼᱟ, ᱚᱱᱟ ᱫᱚ ᱦᱩᱭᱩᱜ ᱠᱟᱱᱟ ᱟᱡ᱾ ᱡᱩᱫᱤ ᱞᱮᱯᱷᱴ ᱥᱟᱭᱤᱰ ᱨᱮ ᱠᱟᱨᱵᱷ ᱠᱟᱱᱟ, ᱚᱱᱟ ᱫᱚ ᱦᱩᱭᱩᱜ ᱠᱟᱱᱟ ᱟᱢ᱾ ᱟᱹᱰᱤ ᱦᱚᱲ ᱟᱡ ᱡᱟᱭᱜᱟ ᱨᱮ ᱟᱢ ᱠᱚ ᱚᱞᱟ, ᱟᱢ ᱡᱟᱭᱜᱟ ᱨᱮ ᱟᱡ ᱠᱚ ᱚᱞᱟ, but that is not the case. ᱱᱚᱣᱟ ᱠᱟᱱᱟ ᱠᱟᱨᱮᱠᱴ ᱢᱮᱛᱷᱚᱰ᱾ ᱱᱚᱣᱟ ᱥᱮᱢ ᱞᱮᱠᱟᱱᱟᱜ ᱡᱤᱱᱤᱥ ᱜᱮ ᱠᱟᱱᱟ, ᱵᱟᱴ ᱩᱞᱴᱟᱹᱣ ᱠᱟᱛᱮ ᱢᱮᱱᱟᱜᱼᱟ᱾ ᱱᱚᱣᱟ ᱫᱚ ᱦᱩᱭᱩᱜ ᱠᱟᱱᱟ ᱚᱴ, ᱚᱴ᱾ ᱱᱚᱣᱟ ᱨᱮᱱᱟᱜ ᱢᱤᱫᱴᱟᱝ ᱠᱚᱱᱯᱷᱤᱭᱩᱡᱚᱱ FB ᱨᱮ ᱢᱤᱫ ᱦᱚᱲᱮ ᱠᱚᱢᱮᱱᱴ ᱠᱟᱣᱫᱤᱧᱟ᱾ I am really thankful ᱡᱮ ᱳ ᱨᱮᱱᱟᱜ ᱞᱟᱭᱤᱱ ᱨᱮᱱᱟᱜ ᱯᱨᱚᱱᱟᱣᱩᱱᱥᱤᱭᱮᱥᱚᱱ, ᱳ ᱞᱟᱭᱤᱱ ᱨᱮ ᱮᱠᱪᱩᱭᱮᱞᱤ ᱤᱧᱟᱹᱜ ᱯᱨᱚᱱᱟᱣᱩᱱᱥᱤᱭᱮᱥᱚᱱ ᱜᱟᱲᱵᱟᱲᱚᱜ ᱜᱮᱭᱟ, ᱳ ᱟᱨ ᱮ, ᱳᱠᱮ, ᱡᱮ ᱠᱟᱹᱴᱤᱡ ᱳ ᱟᱨ ᱳ ᱥᱟᱣᱩᱱᱰ ᱮᱢᱱᱤ ᱛᱮᱜᱮ ᱠᱚᱱᱯᱷᱤᱭᱩᱡᱽ ᱯᱨᱚᱵᱞᱮᱢᱚᱜ ᱛᱤᱧᱟᱹ ᱤᱝᱞᱤᱥ ᱥᱚᱢᱚᱭ ᱦᱚᱸ ᱟᱨ ᱤᱭᱟᱹ ᱥᱚᱢᱚᱭ, ᱳᱠᱮ᱾ ᱵᱟᱴ ᱱᱚᱣᱟ ᱮᱠᱪᱩᱭᱮᱞᱤ ᱫᱚ ᱡᱤᱱᱤᱥ ᱠᱟᱱᱟ ᱚ ᱫᱚ ᱵᱟᱝ, ᱳ, ᱳ ᱨᱮᱱᱟᱜ ᱥᱟᱣᱩᱱᱰ᱾ ᱛᱚ ᱳ ᱥᱟᱣᱩᱱᱰ ᱠᱷᱚᱱ ᱡᱩᱫᱤ ᱦᱩᱭᱩᱜᱼᱟ ᱳᱴ, ᱳᱴ ᱨᱮᱱᱟᱜ, ᱛᱚ ᱱᱚᱣᱟ ᱫᱚ ᱮᱠᱪᱩᱭᱮᱞᱤ ᱥᱮᱢ ᱴᱟᱭᱤᱯᱟᱜ ᱠᱟᱱᱟ, ᱵᱟᱴ ᱡᱟᱥᱴ ᱩᱯᱚᱨ ᱱᱤᱪᱮ᱾ ᱱᱮᱠᱥᱴ ᱠᱚᱱᱯᱷᱤᱭᱩᱡᱚᱱ ᱨᱮᱱᱟᱜ ᱡᱟᱭᱜᱟ ᱫᱚ ᱦᱩᱭᱩᱜ ᱠᱟᱱᱟ ᱤ ᱟᱨ ᱤᱥ᱾ Just check the letters. E R ᱤᱥ ᱚᱞᱢᱳᱥᱴ ᱥᱮᱢ, ᱠᱤᱱᱛᱩ ᱱᱚᱣᱟ ᱫᱚ ᱡᱟᱦᱟᱸ ᱠᱟᱨᱵᱷᱤᱝ ᱛᱟᱦᱮᱸ ᱠᱟᱱᱟ, ᱳᱯᱮᱱ ᱯᱟᱥᱴᱟ ᱫᱚ ᱞᱟᱛᱟᱨ ᱥᱮᱫ ᱛᱟᱦᱮᱱ ᱠᱟᱱᱟ ᱟᱨ ᱠᱟᱨᱵᱷ ᱫᱚ ᱪᱮᱛᱟᱱ ᱥᱮᱫ᱾ ᱱᱚᱣᱟ ᱨᱮᱱᱟᱜ ᱳᱯᱮᱱ ᱫᱚ ᱪᱮᱛᱟᱱ ᱥᱮᱫ ᱢᱮᱱᱟᱜᱼᱟ ᱟᱨ ᱠᱟᱨᱵᱷᱤᱝ ᱫᱚ ᱞᱟᱛᱟᱨ ᱥᱮᱫ ᱢᱮᱱᱟᱜᱼᱟ, ᱡᱟᱥᱴ ᱚᱯᱳᱡᱤᱴ ᱠᱤᱱᱛᱩ ᱩᱞᱴᱟ᱾ ᱟᱨ ᱚᱱᱟ ᱠᱷᱚᱱ ᱜᱮ ᱟᱨᱚ ᱵᱟᱨᱭᱟ ᱥᱚᱵᱫᱚ ᱞᱮᱠᱟ ᱞᱮᱴᱟᱨᱥ ᱢᱮᱱᱟᱜᱼᱟ, ᱮᱰ ᱟᱨ ᱮᱱ᱾ ᱳᱠᱮ, ᱢᱟᱱᱮ ᱤ ᱮ ᱮ ᱥᱟᱢᱛᱷᱤᱝ ᱰᱤᱯᱷᱟᱨᱮᱱᱴ, ᱢᱟᱱᱮ ᱢᱮᱨᱟ ᱯᱨᱚᱵᱞᱮᱢ ᱦᱮ᱾ ᱛᱚ ᱮᱰ ᱮᱱ ᱚᱞᱢᱳᱥᱴ ᱥᱮᱢ ᱴᱟᱭᱤᱯᱟᱜ ᱠᱟᱱᱟ ᱱᱚᱣᱟ ᱠᱤᱱ ᱟᱨ ᱱᱚᱣᱟ ᱠᱤᱱ᱾ ᱱᱮᱠᱥᱴ ᱠᱚᱱᱯᱷᱤᱭᱩᱡᱚᱱ ᱫᱚ ᱦᱩᱭᱩᱜ ᱠᱟᱱᱟ ᱤᱦ ᱟᱨ ᱳᱲ, ᱡᱟᱦᱟᱸ ᱤᱝᱞᱤᱥ ᱨᱮ ᱠᱮᱯᱤᱴᱟᱞ W capital M ᱨᱮᱱᱟᱜ ᱦᱩᱭᱩᱜᱼᱟ᱾ ᱡᱟᱦᱟᱸᱭ ᱠᱚ ᱵᱟᱰᱟᱭᱟ ᱩᱱᱠᱩ ᱫᱚ ᱵᱟᱠᱚ ᱢᱤᱥᱴᱮᱠᱟ, ᱡᱟᱦᱟᱸᱭ ᱱᱟᱣᱟ ᱱᱟᱣᱟ ᱠᱚ ᱥᱮᱬᱟᱭᱮᱫᱟ ᱩᱱᱠᱩ ᱞᱟᱹᱜᱤᱫ ᱫᱚ ᱱᱚᱣᱟ ᱢᱤᱥᱴᱮᱠ ᱵᱷᱮᱨᱤ ᱠᱚᱢᱚᱱ ᱢᱤᱥᱴᱮᱠ ᱠᱟᱱᱟ᱾ ᱛᱚ ᱡᱟᱥᱴ ᱯᱟᱨᱥᱯᱮᱠᱥᱚᱱ ᱫᱚᱦᱚᱭ ᱯᱮ ᱡᱮ ᱠᱟᱹᱴᱤᱡ ᱜᱤᱫᱽᱨᱟᱹ ᱚᱠᱟ ᱢᱤᱥᱴᱮᱠᱥ ᱠᱚ ᱠᱚᱨᱟᱣ ᱫᱟᱲᱮᱭᱟᱜ ᱠᱟᱱᱟ, ᱚᱱᱟ ᱢᱤᱥᱴᱮᱠᱥ ᱟᱞᱚ ᱠᱚ ᱠᱚᱨᱟᱣ ᱢᱟ᱾ ᱵᱮᱥ ᱞᱮᱠᱟ ᱵᱩᱡᱷᱟᱹᱣ ᱦᱚᱪᱚ ᱞᱮᱱᱠᱷᱟᱱ ᱜᱮ ᱵᱟᱠᱚ ᱠᱚᱨᱟᱣᱟ᱾ Practice makes anyone perfect. Practice ᱤᱫᱤ ᱦᱩᱭᱩᱜᱼᱟ, ᱯᱨᱮᱠᱴᱤᱥ ᱤᱫᱤ ᱞᱮᱱᱠᱷᱟᱱ ᱜᱮ ᱟᱨ ᱱᱚᱣᱟ ᱢᱤᱥᱴᱮᱠᱥ ᱫᱚ ᱵᱟᱭ ᱨᱤᱯᱤᱴᱚᱜᱼᱟ᱾ ᱛᱚ ᱤ ᱟᱨ ᱳ ᱚᱞᱢᱳᱥᱴ ᱥᱮᱢ ᱞᱮᱴᱟᱨ ᱠᱟᱱᱟ, ᱚᱞᱢᱳᱥᱴ ᱥᱮᱢ ᱞᱮᱠᱟ, ᱵᱟᱴ ᱱᱚᱣᱟ ᱫᱚ ᱤᱝᱞᱤᱥ W ᱞᱮᱠᱟᱱᱟᱜ ᱠᱟᱱᱟ, ᱱᱚᱣᱟ ᱫᱚ ᱤᱝᱞᱤᱥ M ᱞᱮᱠᱟᱱᱟᱜ ᱠᱟᱱᱟ, ᱵᱟᱴ ᱥᱤᱫᱷᱟ ᱥᱤᱫᱷᱟ ᱫᱚ ᱵᱟᱝ, ᱠᱟᱹᱴᱤᱡ ᱠᱟᱨᱵᱷ ᱠᱟᱛᱮ᱾ ᱱᱚᱣᱟ ᱫᱚ ᱟᱵᱚᱣᱟᱜ ᱤᱭᱟᱹ ᱨᱮ ᱢᱮᱱᱟᱜᱼᱟ᱾ ᱟᱨ O is just exactly ᱱᱚᱝᱠᱟᱱᱟᱜ, ᱠᱤᱱᱛᱩ ᱪᱮᱛᱟᱱ ᱥᱮᱫ ᱨᱮ ᱢᱤᱫᱴᱟᱝ ᱠᱟᱨᱵᱷ ᱛᱟᱦᱮᱱᱟ᱾ ᱳᱠᱮ, ᱤ ᱞᱮᱠᱟᱱᱟᱜ ᱜᱮ, ᱵᱟᱴ ᱣᱤᱛᱷ ᱮ ᱠᱟᱨᱵᱷ᱾ ᱥᱟᱣᱩᱱᱰ ᱵᱮᱵᱚᱦᱟᱨ ᱡᱚᱛᱚ ᱠᱤᱪᱷᱩ ᱰᱤᱯᱷᱟᱨᱮᱱᱴᱚᱜᱼᱟ᱾ ᱯᱚᱨᱮ ᱨᱮᱱᱟᱜ ᱠᱞᱟᱥ ᱨᱮ ᱳ ᱨᱮᱱᱟᱜ ᱵᱮᱵᱚᱦᱟᱨ, ᱳ ᱨᱮᱱᱟᱜ, ᱤ ᱫᱚ ᱵᱟᱝ, ᱱᱚᱣᱟ ᱫᱚ ᱢᱟᱱᱮ ᱞᱟᱭᱤᱠ ᱠᱟᱹᱴᱤᱡ ᱵᱮᱥᱤ ᱥᱴᱨᱮᱥ ᱠᱟᱛᱮ ᱳ, it is just addition, plus letter ᱠᱟᱱᱟ, ᱯᱞᱟᱥ H, ᱚᱱᱟ ᱨᱮᱱᱟᱜ ᱵᱮᱵᱚᱦᱟᱨᱚᱜ ᱠᱟᱱᱟ ᱱᱚᱣᱟᱛᱮ᱾ ᱯᱚᱨᱮ ᱨᱮᱱᱟᱜ ᱠᱞᱟᱥ ᱛᱮ ᱟᱨᱚ ᱵᱮᱥᱤ ᱠᱟᱛᱮ ᱮᱠᱡᱟᱢᱯᱞᱥ ᱮᱢ ᱮᱢ ᱠᱟᱛᱮᱧ ᱵᱩᱡᱷᱟᱹᱣ ᱦᱚᱪᱚ ᱯᱮᱭᱟ᱾ ᱱᱮᱠᱥᱴ ᱠᱚᱱᱯᱷᱤᱭᱩᱡᱚᱱ ᱫᱚ ᱦᱩᱭᱩᱜ ᱠᱟᱱᱟ ᱱᱚᱣᱟ ᱠᱤᱱ ᱴᱳᱴᱟᱞᱤ ᱥᱮᱢ ᱴᱟᱭᱤᱯ, ᱮᱠᱫᱚᱢ ᱥᱮᱢ ᱴᱟᱭᱤᱯ, ᱵᱟᱴ ᱰᱤᱯᱷᱟᱨᱮᱱᱴ ᱫᱚ ᱪᱮᱫ? ᱱᱚᱣᱟ ᱫᱚ ᱞᱟᱛᱟᱨ ᱥᱮᱫ ᱠᱷᱚᱱ ᱮᱦᱚᱵᱚᱜ ᱠᱟᱱᱟ ᱟᱨ ᱱᱚᱣᱟ ᱫᱚ ᱪᱮᱛᱟᱱ ᱥᱮᱫ ᱠᱷᱚᱱ ᱮᱦᱚᱵᱚᱜ ᱠᱟᱱᱟ᱾ Just look at it. ᱱᱚᱛᱮ ᱠᱷᱚᱱ ᱥᱤᱫᱷᱟ ᱞᱟᱭᱤᱱ, ᱱᱚᱣᱟ ᱫᱚ ᱱᱚᱛᱮ ᱠᱷᱚᱱ ᱠᱞᱳᱡᱚᱜ ᱠᱟᱱᱟ, ᱱᱚᱛᱮ ᱳᱯᱮᱱ, ᱟᱨ ᱱᱚᱣᱟ ᱫᱚ starting side open, ending side closed. ᱱᱚᱣᱟ ᱫᱚ ᱦᱩᱭᱩᱜ ᱠᱟᱱᱟ ᱳ ᱟᱨ ᱮᱰ᱾ ᱵᱟᱴ ᱱᱚᱣᱟ ᱠᱷᱚᱱ ᱡᱚᱛᱚ ᱠᱚᱨᱟᱣ ᱵᱟᱣᱡᱩᱫ ᱤᱧᱟᱹᱜ ᱦᱚᱸ ᱢᱤᱥᱴᱮᱠ ᱦᱩᱭᱩᱜ ᱠᱟᱱᱟ᱾ ᱥᱴᱤᱞ ᱱᱟᱣ ᱱᱚᱣᱟ ᱵᱷᱤᱰᱤᱭᱳ ᱵᱮᱱᱟᱣ ᱵᱮᱱᱟᱣ ᱛᱮᱦᱚᱸ ᱢᱤᱥᱴᱮᱠᱚᱜ ᱠᱟᱱᱟ᱾ ᱚᱱᱟ ᱫᱚ ᱚᱠᱟᱴᱟᱜ ᱞᱮᱴᱟᱨ? ᱱᱚᱣᱟᱧ ᱢᱮᱴᱟᱣ ᱫᱟ᱾ ᱱᱚᱣᱟ ᱫᱚ ᱦᱩᱭᱩᱜ ᱠᱟᱱᱟ this one. ᱟᱣ, ᱩᱭ ᱟᱨ ᱳᱭ, ᱳᱭ, ᱱᱮᱡᱟᱞ ᱱᱚᱣᱟᱴᱟᱜ᱾ ᱱᱚᱣᱟ ᱫᱚ ᱦᱩᱭᱩᱜ ᱠᱟᱱᱟ ᱟᱣ, W, okay. ᱱᱚᱣᱟ W ᱟᱨ ᱱᱚᱣᱟ ᱫᱚ ᱦᱩᱭᱩᱜ ᱠᱟᱱᱟ Y᱾ ᱱᱚᱣᱟ ᱨᱮᱱᱟᱜ ᱢᱤᱥᱴᱮᱠᱥ ᱯᱨᱮᱠᱴᱤᱥ ᱤᱫᱤᱭᱟᱵᱚᱱ ᱡᱟᱛᱮ ᱟᱞᱚ ᱦᱩᱭᱩᱜ ᱢᱟ, ᱨᱤᱯᱤᱴᱤᱥᱚᱱ ᱨᱮᱫᱚ ᱟᱨᱚ ᱦᱩᱭᱩᱜ ᱢᱟ, ᱴᱷᱤᱠ ᱜᱮᱭᱟ? ᱛᱚ this is W, ᱟᱣ, ᱱᱚᱣᱟ ᱫᱚ ᱦᱩᱭᱩᱜ ᱠᱟᱱᱟ Y, ᱩᱭ ᱨᱮᱱᱟᱜ ᱞᱟᱭᱤᱱ ᱨᱮ ᱢᱮᱱᱟᱜᱼᱟ ᱩᱭ, ᱟᱨ ᱱᱚᱣᱟ ᱫᱚ ᱦᱩᱭᱩᱜ ᱠᱟᱱᱟ ᱳ ᱨᱮᱱᱟᱜ ᱞᱟᱭᱤᱱ ᱨᱮ ᱢᱮᱱᱟᱜᱼᱟ, but with the nasal sound, ᱚᱭ᱾ ᱛᱚ ᱱᱚᱣᱟ ᱠᱚᱜᱮ ᱠᱤᱪᱷᱩ ᱠᱚᱱᱯᱷᱤᱭᱩᱡᱚᱱᱥ ᱠᱟᱱᱟ, ᱡᱟᱦᱟᱸ ᱟᱵᱚ ᱫᱚ ᱚᱞ ᱥᱚᱢᱚᱭ ᱵᱚᱱ ᱠᱚᱨᱟᱣ ᱮᱫᱟ, ᱟᱹᱰᱤ ᱦᱚᱲ ᱜᱮᱵᱚᱱ ᱠᱚᱨᱟᱣ ᱮᱫᱟ᱾ ᱛᱚ ᱟᱞᱚ ᱠᱚᱨᱟᱣ ᱵᱚᱱ, ᱚᱱᱟ ᱞᱟᱹᱜᱤᱫ ᱯᱨᱮᱠᱴᱤᱥ ᱵᱚᱱ ᱠᱚᱨᱟᱣ ᱤᱫᱤᱭᱟ ᱟᱨ ᱵᱷᱟᱜᱮ ᱴᱷᱤᱠ ᱵᱚᱱ ᱪᱤᱠᱤ ᱵᱚᱱ ᱪᱮᱫᱚᱜᱼᱟ, ᱴᱷᱤᱠ ᱜᱮᱭᱟ? Thank you, ᱵᱟᱥ᱾